ᱨᱟᱥᱛᱟ ᱩᱰᱟᱹᱣ ᱜᱟᱹᱰᱤ ᱛᱮ ᱤᱫᱤ ᱯᱮ᱾ ᱱᱤᱛ ᱫᱚ ᱚᱴᱟᱠ ᱛᱟᱢ᱾ ᱟᱨ ᱢᱤᱫ ᱫᱷᱟᱣ ᱟᱯᱮ ᱥᱟᱱᱟᱢ ᱠᱚᱣᱟᱜ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱱᱮᱛᱟᱨ ᱠᱚ ᱜᱤᱫᱽᱨᱟᱹ ᱫᱚ ᱵᱟᱹᱦᱩ ᱪᱮᱫ ᱞᱮᱠᱟ ᱠᱚ ᱚᱨ ᱠᱚᱣᱟ, ᱱᱚᱣᱟ ᱫᱚ ᱯᱟᱥᱮᱡ ᱟᱸᱡᱚᱢ ᱦᱚᱸ ᱵᱟᱠᱚ ᱟᱸᱡᱚᱢ ᱟᱠᱟᱫᱼᱟ᱾ ᱟᱨ ᱧᱮᱞ ᱢᱟ ᱟᱹᱰᱤ ᱥᱟᱺᱜᱤᱧ ᱨᱮᱭᱟᱜ ᱠᱟᱛᱷᱟ᱾ ᱱᱤᱛ ᱠᱷᱚᱱ 5-7 ᱵᱚᱪᱷᱚᱨ ᱞᱟᱦᱟ ᱨᱮᱭᱟᱜ ᱠᱟᱛᱷᱟ ᱡᱩᱫᱤ ᱟᱵᱚ ᱵᱚᱱ ᱜᱟᱞᱢᱟᱨᱟᱣ ᱞᱮᱱᱠᱷᱟᱱ, ᱩᱱ ᱥᱚᱢᱚᱭ ᱫᱚ ᱥᱟᱵᱷᱟᱵᱤᱠ ᱵᱮᱯᱟᱨ ᱛᱟᱦᱮᱸ ᱠᱟᱱᱟ ᱡᱮ ᱠᱩᱲᱤ ᱠᱚ ᱚᱨ ᱫᱚᱦᱚᱭᱮᱫ ᱠᱚ ᱛᱟᱦᱮᱱᱟ᱾ ᱯᱮᱲᱟ ᱠᱩᱲᱤ ᱠᱤᱝᱵᱟ ᱵᱟᱯᱞᱟ ᱚᱲᱟᱜ ᱨᱮ ᱞᱩᱱᱛᱤ ᱠᱩᱲᱤ ᱠᱚ ᱚᱨ ᱫᱚᱦᱚᱭᱮᱫ ᱠᱚ ᱛᱟᱦᱮᱱᱟ᱾ ᱟᱨ ᱱᱮᱛᱟᱨ ᱡᱩᱫᱤ ᱡᱟᱦᱟᱸᱭ ᱠᱩᱲᱤᱭᱮᱢ ᱡᱚᱴᱮᱫᱮ ᱠᱷᱟᱡ, ᱵᱟᱯ ᱨᱮ! ᱟᱨ ᱱᱩᱠᱩᱴᱟᱜ ᱢᱟᱦᱟᱥᱚᱭ ᱧᱮᱞ ᱠᱚ ᱛᱟᱵᱚᱱ ᱯᱮ, ᱛᱤᱱᱟᱹᱜ ᱠᱩᱨᱩᱢᱩᱴᱩ ᱠᱟᱛᱮ ᱱᱩᱭ ᱠᱩᱲᱤ ᱠᱚ ᱚᱨ ᱫᱚᱦᱚᱭᱮᱫᱮ ᱠᱟᱱᱟ᱾ ᱞᱩᱝᱜᱤ ᱵᱟᱝ ᱥᱟᱢᱵᱲᱟᱜ ᱠᱟᱱ ᱨᱮᱦᱚᱸ ᱛᱤᱱᱟᱹᱜ ᱡᱳᱨᱮ ᱞᱟᱜᱟᱣ ᱠᱟᱜᱼᱟ ᱱᱩᱭᱴᱟᱜ ᱢᱟᱦᱟᱥᱚᱭ᱾ ᱟᱨ ᱦᱮᱸ, ᱟᱯᱮ ᱯᱟᱥᱮ ᱟᱭᱢᱟ ᱦᱚᱲ ᱯᱮ ᱜᱩᱱᱟᱹᱱᱚᱜ ᱠᱟᱱᱟ ᱡᱮ ᱱᱩᱭ ᱠᱩᱲᱤ ᱠᱚ ᱚᱨ ᱤᱫᱤᱭᱮᱫᱮ ᱠᱟᱱᱟ, ᱱᱩᱭ ᱫᱚ ᱚᱠᱚᱭ ᱞᱟᱹᱜᱤᱫ ᱠᱚ ᱚᱨ ᱤᱫᱤᱭᱮᱫᱮ ᱠᱟᱱᱟ? ᱛᱟᱭᱚᱢ ᱨᱮᱯᱮ ᱧᱮᱞᱮ ᱠᱟᱱ ᱛᱟᱹᱣᱞᱤᱭᱟᱭ ᱰᱮᱸᱜᱟᱭᱮᱫ ᱠᱟᱱ, ᱩᱱᱤ ᱞᱟᱹᱜᱤᱫ ᱡᱮ ᱱᱩᱭ ᱠᱩᱲᱤ ᱫᱚᱠᱚ ᱚᱨ ᱫᱚᱦᱚᱭᱮᱫᱮ ᱠᱟᱱᱟ᱾ ᱟᱵᱮ ᱵᱟᱹᱧ ᱵᱩᱡᱷᱟᱹᱣ ᱫᱟ, ᱚᱠᱚᱭ ᱴᱟᱜ ᱠᱟᱱᱟ ᱯᱮ ᱱᱩᱭ? ᱥᱟᱵ ᱢᱮ ᱱᱚᱣᱟ ᱨᱮ, ᱟᱢ ᱥᱟᱵ ᱢᱮ᱾ ᱵᱟᱥ, ᱵᱟᱥ, ᱵᱟᱥ᱾ ᱟᱢ ᱥᱟᱵᱮ ᱢᱮ, ᱟᱢ ᱥᱟᱵᱮ ᱢᱮ, ᱚᱠᱚᱭ ᱴᱟᱜ ᱤᱫᱤᱭᱮᱫᱮ ᱠᱟᱱᱟ ᱵᱩᱡᱷᱟᱹᱣ ᱵᱟᱹᱧ ᱧᱟᱢᱮᱫ ᱠᱟᱱᱟ᱾ ᱟᱢ ᱥᱟᱵᱮ ᱢᱮ, ᱟᱢ ᱥᱟᱵᱮ ᱢᱮ, ᱟᱢ ᱟᱲᱟᱜ ᱮᱢ ᱭᱟ᱾ ᱟᱨ ᱦᱳᱭ, ᱱᱩᱭ ᱴᱟᱜ ᱥᱟᱵᱮ, ᱦᱳᱭ, ᱱᱩᱭ ᱴᱟᱜ ᱥᱟᱵᱮ᱾ ᱢᱟ, ᱟᱫᱮᱞᱟ, ᱟᱢ ᱫᱚ ᱴᱷᱮᱞᱟᱣ ᱢᱟ ᱛᱟᱭᱚᱢ ᱠᱷᱚᱱ, ᱟᱢ ᱴᱷᱮᱞᱟᱣ ᱛᱟᱭᱚᱢ ᱠᱷᱚᱱ, ᱦᱳᱭ, ᱱᱩᱭ ᱥᱟᱵᱮ, ᱱᱩᱭ ᱥᱟᱵᱮ, ᱥᱟᱵᱮ ᱢᱮ ᱟᱢ᱾ ᱪᱚᱞᱚ, ᱪᱚᱞᱚ, ᱨᱟᱥᱛᱟ ᱩᱰᱟᱹᱣ ᱜᱟᱹᱰᱤ ᱛᱮ ᱤᱫᱤ ᱯᱮ᱾ ᱪᱮᱫ ᱜᱟᱹᱰᱤ ᱛᱮᱯᱮ ᱤᱫᱤᱭᱮᱭᱟ ᱢᱟᱦᱟᱥᱚᱭ? ᱩᱰᱟᱹᱣ ᱜᱟᱹᱰᱤ ᱛᱮ, ᱩᱰᱟᱹᱣ ᱜᱟᱹᱰᱤ ᱛᱮ᱾ ᱟᱨᱮ ᱫᱟᱫᱟ ᱨᱮ, ᱱᱟᱭ, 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 ᱴᱷᱤᱠ ᱱᱟᱭ᱾ ᱱᱩᱭᱴᱟᱜ ᱵᱷᱩᱫᱟᱭ ᱪᱚᱫᱟ ᱞᱟᱦᱟᱨᱮ ᱥᱟᱭᱠᱮᱞ ᱛᱮ ᱤᱫᱤ ᱞᱮᱯᱮ ᱚᱲᱟᱜ, ᱛᱟᱨᱯᱚᱨ ᱯᱮ ᱟᱹᱜᱩᱭᱟ ᱩᱰᱟᱹᱱ ᱜᱟᱹᱰᱤ᱾ ᱵᱟᱥ, ᱵᱟᱥ, ᱵᱟᱥ᱾ ᱟᱨᱮ ᱱᱟᱭ ᱵᱷᱟᱭ, ᱟᱨᱮ᱾ अरे, मेरा तो इतना लाइफ खराब हो गया है, इतना लाइफ खराब हो गया है मेरा। हम मालूम है, तेरे बाप को मत सिखा, चल। ᱜᱟᱛᱮ ᱠᱚ, ᱟᱹᱰᱤ ᱫᱤᱱ ᱯᱚᱨ ᱢᱤᱫᱴᱟᱝ ᱱᱟᱣᱟ ᱵᱷᱤᱰᱤᱭᱳ ᱨᱮᱵᱚᱱ ᱧᱟᱯᱟᱢ ᱟᱠᱟᱱᱟ᱾ ᱟᱭᱢᱟ ᱫᱤᱱ ᱠᱷᱚᱱ ᱵᱷᱤᱰᱤᱭᱳ ᱵᱟᱞᱮ ᱟᱯᱞᱳᱰ ᱮᱫ ᱠᱟᱱ ᱛᱟᱦᱮᱱᱟ᱾ ᱛᱚ ᱪᱮᱫ ᱞᱮᱠᱟ ᱢᱮᱱᱟᱜ ᱵᱟᱲᱟ ᱯᱮ ᱛᱟᱵᱚᱱᱟ? ᱟᱯᱮ ᱥᱟᱱᱟᱢ ᱦᱚᱲ ᱱᱟᱯᱟᱭ ᱜᱮ ᱢᱮᱱᱟᱜ ᱯᱮᱭᱟ ᱛᱚ? ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱮᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ ᱠᱷᱟᱡ, ᱛᱚᱵᱮ ᱥᱟᱵᱥᱠᱨᱟᱭᱤᱵ ᱛᱟᱵᱚᱱ ᱯᱮ᱾ ᱤᱧ ᱦᱚᱧ ᱦᱚᱲ ᱠᱟᱱ ᱜᱮᱭᱟ᱾ ᱵᱟᱹᱠᱤ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱥᱟᱱᱟᱢ ᱠᱚ ᱜᱮ